ᱦᱮᱸ ᱜᱚᱢᱠᱮ, ᱛᱮᱦᱮᱧ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱨᱮᱱ SDO ᱴᱷᱮᱱ ᱡᱟᱦᱟᱸ ᱰᱮᱯᱩᱴᱮᱥᱚᱱ ᱯᱮ ᱮᱢ ᱠᱮᱫ ᱫᱚ, ᱱᱤᱭᱟᱹ ᱫᱚ ᱚᱠᱟ ᱥᱚᱝᱜᱚᱴᱷᱚᱱ ᱠᱷᱚᱱ ᱮᱢ ᱦᱩᱭᱱᱟ? ᱛᱮᱦᱮᱧ ᱡᱟᱦᱟᱸ ᱱᱚᱣᱟ SDO ᱴᱷᱮᱱ ᱥᱟᱢᱟᱝ ᱦᱩᱭᱱᱟ ᱰᱮᱯᱩᱴᱮᱥᱚᱱ ᱟᱠᱟᱨ ᱛᱮ, West Bengal Santal Teacher Association Purulia committee ᱯᱟᱦᱴᱟ ᱠᱷᱚᱱ ᱱᱚᱣᱟ ᱫᱚ ᱮᱢ ᱦᱩᱭᱱᱟ᱾ ᱟᱪᱪᱷᱟ, ᱛᱮᱦᱮᱧᱟᱜ ᱱᱤᱭᱟᱹ ᱰᱮᱯᱩᱴᱮᱥᱚᱱ ᱨᱮᱫᱚ ᱪᱮᱫ ᱪᱮᱫ ᱰᱤᱢᱟᱱᱰ ᱛᱟᱦᱮᱸ ᱠᱟᱱ ᱛᱟᱯᱮᱭᱟ? ᱛᱮᱦᱮᱧ ᱱᱚᱣᱟ ᱡᱟᱦᱟᱸ ᱰᱮᱯᱩᱴᱮᱥᱚᱱ ᱞᱮ ᱮᱢ ᱠᱮᱫ ᱫᱚ, ᱚᱱᱟ ᱨᱮᱫᱚ ᱱᱚᱣᱟ ᱨᱚᱜᱷᱩᱱᱟᱛᱷᱯᱩᱨ ᱥᱟᱵ ᱰᱤᱵᱷᱤᱡᱚᱱ ᱥᱟᱱᱛᱟᱞᱤ ᱢᱤᱰᱤᱭᱟᱢ ᱥᱚᱢᱚᱥᱥᱟ ᱤᱫᱤ ᱠᱟᱛᱮᱫ ᱜᱮ ᱛᱮᱦᱮᱧ ᱰᱮᱯᱩᱴᱮᱥᱚᱱ ᱫᱚ᱾ ᱟᱨ ᱱᱚᱣᱟ ᱥᱟᱵ ᱰᱤᱵᱷᱤᱡᱚᱱ ᱨᱮᱜᱮ ᱵᱮᱥᱤ ᱫᱚ ᱥᱟᱱᱛᱟᱞᱤ ᱢᱤᱰᱤᱭᱟᱢ ᱪᱟᱞᱟᱜ ᱠᱟᱱᱟ᱾ ᱛᱚ ᱱᱚᱣᱟ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ ᱨᱮᱱᱟᱜ ᱯᱚᱨᱤᱠᱟᱴᱷᱟᱢᱳ ᱠᱚ ᱴᱷᱤᱠ ᱵᱟᱹᱱᱩᱜᱼᱟ, ᱥᱤᱠᱠᱷᱚᱠ ᱠᱚ ᱱᱤᱭᱳᱜᱽ ᱵᱟᱠᱚ ᱦᱩᱭ ᱠᱟᱱᱟ, ᱛᱟᱨ ᱥᱟᱶ ᱥᱟᱶᱛᱮ ᱦᱳᱥᱴᱮᱞ ᱨᱮᱱᱟᱜ ᱵᱮᱵᱚᱥᱛᱷᱟ ᱵᱟᱹᱱᱩᱜᱼᱟ᱾ ᱟᱫᱚ ᱱᱤᱛᱚᱜ ᱞᱮᱠᱟᱛᱮ ᱟᱞᱮ ᱚᱸᱰᱮ ᱥᱚᱱᱟᱡᱷᱩᱨᱤ ᱟᱧᱪᱚᱞᱤᱠ ᱦᱟᱭ ᱥᱠᱩᱞ ᱨᱮ ᱦᱳᱥᱴᱮᱞ ᱢᱮᱱᱟᱜᱼᱟ, ᱵᱚᱱᱫᱚ ᱢᱮᱱᱟᱜᱼᱟ, ᱵᱟᱝᱞᱟ ᱢᱤᱰᱤᱭᱟᱢ᱾ ᱚᱸᱰᱮ ᱡᱩᱫᱤ ᱮᱰᱡᱟᱥᱴ ᱠᱟᱛᱮᱫ ᱡᱩᱫᱤ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱠᱚ ᱛᱟᱦᱮᱱᱟ, ᱛᱟᱦᱚᱞᱮ ᱟᱹᱰᱤ ᱥᱩᱵᱤᱫᱷᱟᱜᱼᱟ᱾ ᱚᱱᱠᱟᱜᱮ ᱟᱨᱚ ᱞᱚᱦᱟᱴ ᱡᱩᱱᱤᱭᱟᱨ ᱦᱟᱭ ᱥᱠᱩᱞ ᱨᱮᱱᱟᱜ ᱦᱚᱸ ᱥᱚᱢᱚᱥᱥᱟ ᱫᱚ ᱚᱱᱠᱟᱜᱮ, ᱦᱳᱥᱴᱮᱞ ᱵᱟᱹᱱᱩᱜᱼᱟ, ᱯᱚᱨᱤᱠᱟᱴᱷᱟᱢᱳ ᱵᱟᱹᱱᱩᱜᱼᱟ᱾ ᱦᱳᱥᱴᱮᱞ ᱡᱟᱛᱮ ᱠᱟᱞᱤᱫᱚᱦᱚ ᱟᱧᱪᱚᱞᱤᱠ ᱦᱟᱭ ᱥᱠᱩᱞ ᱨᱮᱜᱮ ᱚᱸᱰᱮ ᱮᱰᱡᱟᱥᱴ ᱠᱟᱛᱮᱫ ᱪᱟᱹᱞᱩᱭ ᱢᱟᱠᱚ, ᱚᱱᱟ ᱰᱤᱢᱟᱱᱰ ᱛᱟᱦᱮᱸ ᱠᱟᱱᱟ᱾ ᱟᱨ ᱚᱱᱟ ᱥᱟᱶ ᱛᱮᱜᱮ ᱰᱷᱮᱠᱥᱤᱞᱟ ᱦᱟᱭ ᱥᱠᱩᱞ ᱨᱮᱱᱟᱜ ᱦᱳᱥᱴᱮᱞ, ᱴᱟᱲᱟᱵᱟᱲᱤ, ᱚᱸᱰᱮ ᱯᱮᱭᱟ ᱡᱩᱱᱤᱭᱟᱨ ᱦᱟᱭ ᱥᱠᱩᱞ ᱦᱮᱱᱟᱜᱼᱟ᱾ ᱚᱸᱰᱮ ᱡᱩᱫᱤ ᱚᱱᱟ ᱪᱟᱹᱞᱩ ᱜᱟᱱᱚᱜᱼᱟ, ᱛᱟᱦᱚᱞᱮ ᱠᱷᱟᱱ ᱚᱱᱟ ᱯᱮᱭᱟ ᱡᱩᱱᱤᱭᱟᱨ ᱦᱟᱭ ᱥᱠᱩᱞ ᱨᱮ ᱩᱱᱠᱩ ᱜᱤᱫᱽᱨᱟᱹ ᱛᱟᱦᱮᱸ ᱠᱚ ᱧᱟᱢ ᱠᱮᱭᱟ ᱮᱵᱚᱝ ᱯᱚᱲᱟᱥᱩᱱᱟ ᱪᱟᱞᱟᱣ ᱠᱚᱜᱼᱟ᱾ ᱱᱚᱜᱼᱚᱭ ᱡᱮ ᱥᱟᱺᱜᱤᱧ ᱥᱟᱺᱜᱤᱧ ᱠᱚᱨᱮᱱ ᱜᱤᱫᱽᱨᱟᱹ ᱢᱮᱱᱟᱜ ᱠᱚᱣᱟ, ᱱᱩᱠᱩ ᱫᱚ ᱟᱹᱰᱤ ᱮᱴᱠᱮᱴᱚᱬᱮ ᱠᱟᱛᱮ ᱠᱚ ᱯᱟᱲᱦᱟᱜ ᱠᱟᱱᱟ, ᱚᱱᱟ ᱟᱹᱰᱤᱜᱮ ᱱᱟᱯᱟᱭ ᱠᱚᱜᱼᱟ᱾ ᱚᱱᱟ ᱰᱤᱢᱟᱱᱰ ᱞᱮ ᱥᱟᱢᱟᱝ ᱠᱟᱫᱟ SDO ᱴᱷᱮᱱ᱾ ᱟᱪᱪᱷᱟ, ᱟᱫᱚ ᱟᱯᱮᱭᱟᱜ ᱰᱤᱢᱟᱱᱰ ᱠᱚ ᱟᱸᱡᱚᱢ ᱠᱟᱛᱮ SDO madam ᱪᱮᱫ ᱮ ᱞᱟᱹᱭ ᱠᱮᱫᱟᱭ? ᱟᱨ ᱚᱱᱟ ᱥᱟᱶ ᱥᱟᱶᱛᱮ ᱟᱨ ᱢᱤᱫᱴᱮᱱ ᱠᱟᱛᱷᱟ, ᱡᱮ ᱞᱚᱦᱟᱴ ᱡᱩᱱᱤᱭᱟᱨ ᱦᱟᱭ ᱥᱠᱩᱞ ᱱᱮᱥ ᱢᱟᱱᱮ 8 ᱯᱚᱨᱡᱚᱱᱛᱚ ᱚᱱᱟ ᱡᱩᱱᱤᱭᱟᱨ ᱦᱟᱭ ᱥᱠᱩᱞ ᱜᱤᱫᱽᱨᱟᱹ ᱠᱚ ᱨᱟᱠᱟᱵ ᱠᱟᱱᱟ, 2020 ᱨᱮ ᱚᱱᱟ 9 ᱨᱮᱠᱚ ᱨᱟᱠᱟᱵᱼᱟ ᱦᱟᱸᱜ᱾ ᱟᱫᱚ ᱚᱱᱠᱟᱱᱟᱜ ᱱᱚᱰᱮ ᱯᱩᱨᱩᱞᱤᱭᱟᱹ ᱡᱮᱞᱟ ᱨᱮ ᱱᱚᱰᱮ ᱦᱟᱭ ᱥᱠᱩᱞ ᱵᱟᱹᱱᱩᱜᱼᱟ ᱥᱟᱱᱛᱟᱞᱤ ᱢᱤᱰᱤᱭᱟᱢ᱾ ᱛᱚ ᱡᱟᱛᱮ ᱚᱱᱟ ᱦᱟᱭ ᱥᱠᱩᱞ ᱢᱟᱫᱽᱫᱷᱚᱢᱤᱠ ᱨᱮ ᱩᱱᱱᱚᱛᱚ ᱠᱚᱨᱚᱱᱚᱜ ᱢᱟ, ᱚᱱᱟ ᱨᱮᱱᱟᱜ ᱰᱤᱢᱟᱱᱰ ᱦᱚᱸ 1 ᱱᱚᱢᱵᱚᱨ ᱞᱮ ᱫᱚᱦᱚ ᱟᱠᱟᱫᱟ᱾ ᱟᱪᱪᱷᱟ, ᱟᱫᱚ ᱟᱯᱮᱭᱟᱜ ᱰᱤᱢᱟᱱᱰ ᱠᱚ ᱟᱸᱡᱚᱢ ᱠᱟᱛᱮᱫ SDO madam ᱪᱮᱫ ᱮ ᱞᱟᱹᱭ ᱠᱮᱫᱟ? ᱟᱞᱮᱭᱟᱜ ᱰᱤᱢᱟᱱᱰ ᱠᱚ ᱟᱸᱡᱚᱢ ᱠᱟᱛᱮᱫ ᱮᱠᱷᱚᱱ ᱥᱟᱶᱛᱟᱞᱤ ᱢᱤᱰᱤᱭᱟᱢ ᱨᱮᱱᱟᱜ ᱡᱟᱦᱟᱸ ᱥᱚᱢᱚᱥᱥᱟ, ᱟᱡ ᱴᱷᱮᱡ ᱡᱟᱦᱟᱸ ᱛᱤᱱᱟᱹᱜ ᱥᱚᱢᱚᱥᱥᱟ ᱥᱚᱢᱟᱫᱷᱟᱱ ᱨᱮᱱᱟᱜ, ᱚᱱᱟ ᱠᱚᱫᱚᱭ ᱦᱮᱸ ᱠᱮᱜᱼᱟ᱾ ᱡᱟᱦᱟᱸ ᱦᱳᱥᱴᱮᱞ ᱪᱟᱹᱞᱩ ᱵᱟᱠᱷᱨᱟ ᱛᱮ ᱡᱟᱦᱟᱸ ᱠᱚ ᱵᱚᱱᱫᱚ ᱟᱠᱟᱱ, ᱯᱟᱥᱟᱯᱟᱥᱤ ᱚᱱᱟ ᱡᱩᱱᱤᱭᱟᱨ ᱦᱟᱭ ᱥᱠᱩᱞ ᱨᱮᱱᱟᱜ, ᱚᱱᱟ ᱠᱚ ᱦᱳᱥᱴᱮᱞ ᱯᱮᱭᱟ ᱪᱟᱹᱞᱩ ᱨᱮᱱᱟᱜ ᱠᱟᱛᱷᱟ ᱫᱚᱭ ᱮᱢ ᱠᱮᱜᱼᱟ᱾ ᱢᱤᱫ ᱥᱚᱯᱛᱟ ᱵᱟᱫᱽ ᱨᱮ ᱟᱞᱮ ᱢᱤᱫᱴᱮᱱ ᱥᱚᱫᱩᱛᱛᱚᱨ ᱮ ᱮᱢᱟ ᱞᱮᱭᱟ, ᱱᱚᱝᱠᱟᱱ ᱟᱥᱥᱟᱥ ᱮ ᱮᱢᱟᱫ ᱞᱮᱭᱟ᱾ ᱟᱨ ᱵᱟᱫ ᱵᱟᱹᱠᱤ ᱰᱤᱢᱟᱱᱰ ᱠᱚᱫᱚ ᱚᱱᱟ ᱫᱚ ᱟᱡ ᱩᱨᱫᱷᱚᱛᱚᱱ ᱠᱚᱨᱛᱨᱤ ᱴᱷᱮᱱ ᱮ ᱵᱷᱮᱡᱟᱭᱟ, ᱱᱚᱝᱠᱟᱱ ᱟᱞᱮ ᱞᱟᱹᱭ ᱥᱚᱫᱚᱨᱟᱫ ᱞᱮᱭᱟ᱾ ᱟᱭᱢᱟ ᱟᱭᱢᱟ ᱥᱟᱨᱦᱟᱣ᱾ ᱡᱚᱦᱟᱨ᱾